ᱤᱧ ᱞᱟᱜᱟ ᱩᱛᱟᱹᱨ ᱠᱮᱜᱼᱟ᱾ ᱩᱱᱤ ᱫᱚ ᱯᱩᱨᱟᱹ ᱮᱥᱮᱫ ᱩᱛᱟᱹᱨᱮᱱᱟ᱾ ᱟᱨ ᱫᱤᱞᱞᱤ ᱨᱮᱱᱟᱜ ᱢᱳᱥᱚᱢ ᱟᱹᱰᱤ ᱡᱳᱨ ᱜᱮ ᱠᱷᱟᱨᱟᱯ ᱜᱮᱭᱟ᱾ ᱦᱮᱸ? ᱨᱟᱵᱟᱝ ᱠᱟᱱᱟ ᱥᱮ ᱵᱟᱝ? ᱨᱟᱵᱟᱝ ᱠᱟᱱᱟ᱾ ᱨᱟᱵᱟᱝ ᱠᱟᱱᱟ᱾ ᱟᱨ ᱱᱚᱛᱮ ᱨᱮ ᱜᱤᱫᱽᱨᱟᱹ ᱠᱚᱠᱚ ᱫᱩᱲᱩᱵ ᱟᱠᱟᱱᱟ᱾ ᱱᱚᱣᱟ ᱫᱚ ᱢᱮᱱ ᱨᱳᱰ ᱠᱟᱱᱟ᱾ ᱢᱳᱥᱚᱢ ᱯᱩᱨᱟᱹ ᱠᱷᱟᱨᱟᱯ ᱜᱮᱭᱟ᱾ ᱫᱤᱞᱞᱤ ᱨᱮᱱᱟᱜ ᱢᱳᱥᱚᱢ ᱯᱩᱨᱟᱹ ᱠᱷᱟᱨᱟᱯ ᱜᱮᱭᱟ᱾ ᱢᱚᱛᱞᱚᱵ ᱦᱚᱲ ᱦᱚᱸ ᱵᱟᱠᱚ ᱧᱮᱞᱚᱜ ᱠᱟᱱᱟ᱾ ᱱᱚᱣᱟ ᱨᱮ ᱛᱟᱞᱮ ᱞᱮ ᱪᱟᱞᱟᱜ ᱠᱟᱱᱟ, ᱱᱚᱣᱟ ᱛᱮ ᱥᱮ᱾ ᱛᱚ ᱧᱮᱞ ᱠᱚᱯᱮ, ᱦᱚᱲ ᱦᱚᱸ ᱵᱟᱠᱚ ᱧᱮᱞᱚᱜ ᱠᱟᱱᱟ᱾ ᱟᱨ ᱱᱚᱛᱮ ᱛᱟᱭᱱᱚᱢ ᱥᱮᱫ ᱠᱷᱚᱱᱟᱜ ᱠᱚ ᱦᱤᱡᱩᱜ ᱠᱟᱱᱟ, ᱦᱚᱲ ᱵᱟᱠᱚ ᱧᱮᱞᱚᱜ ᱠᱟᱱᱟ᱾ ᱢᱮᱱᱟᱜ ᱠᱚᱜᱮᱭᱟ ᱛᱟᱭᱱᱚᱢ ᱥᱮᱫ᱾ ᱪᱷᱟᱴᱠᱟ ᱨᱮᱞᱮ ᱫᱩᱲᱩᱵ ᱟᱠᱟᱱᱟ, ᱱᱚᱛᱮ ᱫᱤᱫᱤ ᱛᱟᱠᱚ, ᱱᱚᱛᱮ ᱫᱤᱫᱤ ᱛᱟᱠᱚ ᱟᱨ ᱟᱸᱡᱚᱢᱚᱜ ᱠᱟᱱᱟ᱾ ᱡᱚᱦᱟᱨ, ᱥᱮᱛᱟᱜ ᱥᱮᱛᱟᱜ ᱨᱮ ᱱᱤᱛᱚᱜ ᱨᱮᱰᱤ ᱠᱟᱛᱮ ᱱᱤᱛᱚᱜ ᱫᱚ ᱚᱰᱚᱠᱚᱜ ᱠᱟᱱᱟ ᱥᱮ᱾ ᱪᱚᱞᱚ᱾ ᱱᱚᱜᱼᱚᱭ ᱡᱟᱹᱯᱤᱫ ᱟᱠᱟᱫ ᱜᱮᱭᱟ ᱠᱚ᱾ ᱱᱚᱛᱮ ᱠᱚ ᱜᱚᱴᱟ ᱥᱮ ᱱᱚᱛᱮ ᱠᱚ ᱧᱮᱞᱟᱵᱚ᱾ ᱱᱚᱛᱮ ᱠᱚ ᱢᱮᱱᱟᱜ ᱠᱚᱣᱟ᱾ ᱪᱚᱞᱚ, ᱪᱚᱞᱚ᱾ ᱡᱟᱭ ᱢᱩᱞᱵᱟᱥᱤ ᱥᱮᱛᱟᱜ ᱥᱮᱛᱟᱜ ᱨᱮ᱾ ᱟᱨ ᱦᱚᱞᱟ ᱧᱤᱫᱟᱹ ᱨᱮᱜᱮ ᱥᱮᱴᱮᱨ ᱟᱠᱟᱱᱟ ᱥᱮ 10ᱴᱟ ᱵᱟᱡᱮ ᱞᱮᱠᱟ ᱠᱷᱚᱡᱟᱜ᱾ ᱱᱚᱰᱮ ᱫᱚ ᱡᱟᱹᱯᱤᱫ ᱞᱟᱦᱟ ᱞᱮᱱ ᱛᱮ ᱱᱚᱛᱮ ᱠᱚ ᱨᱩᱢ ᱠᱚᱨᱮ ᱱᱚᱣᱟ ᱫᱚ ᱨᱩᱢ ᱠᱟᱱᱟ ᱥᱮ᱾ ᱱᱚᱣᱟ ᱠᱚᱫᱚ ᱜᱤᱛᱤᱡ ᱞᱮᱱᱟ ᱠᱚ ᱛᱟᱦᱮᱱ, ᱱᱚᱜᱼᱚᱭ ᱜᱟᱹᱫᱤ ᱠᱚ ᱛᱟᱠᱚ᱾ ᱟᱨ ᱱᱚᱰᱮ ᱫᱚ ᱟᱞᱮ ᱫᱚ ᱵᱟᱞᱮ ᱜᱤᱛᱤᱡ ᱞᱮᱱᱟ, ᱛᱚ ᱱᱚᱰᱮ ᱫᱚ ᱵᱮᱰ ᱠᱚᱞᱮ ᱫᱚᱦᱚ ᱦᱚᱴᱚ ᱠᱟᱜ ᱛᱟᱦᱮᱸᱫ᱾ ᱯᱷᱮᱱ ᱠᱚ ᱢᱮᱱᱟᱜ ᱜᱮᱭᱟ᱾ ᱱᱚᱣᱟ ᱠᱚᱨᱮ ᱜᱚᱴᱟ ᱠᱚ ᱜᱤᱛᱤᱡ ᱞᱮᱱᱟ ᱛᱟᱦᱮᱸ ᱥᱮ᱾ ᱱᱚᱣᱟ ᱠᱚᱨᱮ ᱵᱚᱱ ᱜᱤᱛᱤᱡ ᱞᱮᱱᱟ ᱵᱚᱱ, ᱱᱚᱣᱟ ᱠᱚᱨᱮ᱾ ᱟᱨ ᱱᱚᱣᱟ ᱠᱚᱨᱮ ᱦᱚᱸ ᱛᱟᱦᱮᱸ ᱠᱟᱱᱟ, ᱵᱮᱥ ᱱᱚᱛᱮ ᱫᱚ ᱜᱚᱴᱟ᱾ ᱩᱱᱠᱩ ᱟᱹᱰᱤ ᱜᱟᱱ ᱜᱮᱵᱚ ᱥᱮᱴᱮᱨ ᱟᱠᱟᱱᱟ ᱥᱮ᱾ ᱛᱚ ᱫᱮᱞᱟ ᱛᱤᱱᱟᱹᱜ, ᱫᱮᱞᱟ ᱵᱚ ᱛᱤᱱᱟᱹᱜ ᱥᱮ ᱦᱟᱸᱰᱮ ᱞᱟᱛᱟᱨ ᱨᱮ᱾ ᱟᱨ ᱱᱚᱜᱼᱚᱭ ᱱᱚᱸᱰᱮ ᱵᱟᱵᱟ ᱟᱢᱵᱮᱫᱠᱟᱨᱟᱜ ᱯᱩᱨᱟᱹ ᱪᱤᱛᱟᱹᱨ ᱠᱚ ᱛᱮᱭᱟᱨ ᱟᱠᱟᱫ ᱱᱚᱸᱰᱮ᱾ ᱚᱠᱟ ᱥᱟᱰᱮ ᱞᱟᱜᱟ ᱱᱮᱥᱮ? ᱟᱠᱟᱱᱟᱭ ᱥᱮ ᱱᱚᱣᱟ ᱴᱷᱮᱱ ᱚᱰᱚᱠ ᱮᱱᱟ᱾ ᱟᱨ ᱱᱚᱣᱟ ᱡᱟᱦᱟᱸ ᱛᱟᱭᱱᱚᱢ ᱥᱮᱫ ᱨᱮ ᱧᱮᱞᱚᱜ ᱠᱟᱱᱟ ᱵᱤᱞᱰᱤᱝ, ᱱᱚᱣᱟ ᱵᱷᱟᱣᱚᱱ ᱨᱮᱜᱮ ᱞᱮ ᱛᱟᱦᱮᱸ ᱠᱟᱱᱟ ᱥᱮ ᱱᱚᱣᱟ ᱫᱚ ᱟᱢᱵᱮᱫᱠᱚᱨ ᱵᱷᱟᱣᱚᱱ ᱠᱟᱱᱟ᱾ ᱟᱨ ᱱᱤᱛᱚᱜ 7ᱴᱟ ᱥᱟᱰᱮᱭᱮᱱ ᱜᱮᱭᱟ, ᱦᱮᱸ ᱥᱮ, ᱯᱷᱤᱨ ᱵᱷᱤ ᱪᱮᱫ ᱞᱮᱠᱟ ᱠᱚᱦᱲᱟ ᱜᱮ ᱵᱟᱝ ᱪᱟᱵᱟ ᱟᱠᱟᱱᱟ᱾ ᱱᱚᱜᱼᱚᱭ ᱛᱤᱱᱟᱹᱜ ᱠᱚᱦᱲᱟ ᱟᱠᱟᱱᱟ ᱱᱤᱛᱚᱜ ᱦᱚᱸ᱾ ᱚᱱᱠᱟ ᱵᱟᱝ ᱨᱮᱦᱚᱸ ᱫᱤᱞᱞᱤ ᱨᱮᱱᱟᱜ ᱢᱳᱥᱚᱢ ᱟᱹᱰᱤ ᱡᱳᱨ ᱜᱮ ᱠᱷᱟᱨᱟᱯ ᱜᱮᱭᱟ᱾ ᱢᱟᱥᱠ ᱤᱧ ᱞᱟᱜᱟᱣ ᱩᱛᱟᱹᱨ ᱠᱮᱜᱼᱟ᱾ ᱫᱷᱩᱲᱤ ᱛᱮ ᱯᱩᱨᱟᱹ ᱮᱥᱮᱫ ᱩᱛᱟᱹᱨ ᱮᱱᱟ᱾ ᱪᱤᱠᱟᱹᱛᱮ ᱫᱚᱢᱮ ᱨᱟᱵᱟᱝ ᱠᱟᱱᱟ᱾ ᱟᱞᱮ ᱠᱷᱟᱱ ᱦᱚᱸ ᱨᱟᱵᱟᱝ ᱠᱚ ᱵᱩᱡᱷᱟᱹᱜᱼᱟ᱾ ᱟᱨ ᱫᱤᱫᱤ ᱱᱚᱛᱮ ᱨᱮ, ᱫᱤᱫᱤ ᱨᱟᱵᱟᱝ ᱮᱱᱟ ᱥᱮ ᱵᱟᱝ ᱜᱮ? ᱦᱮᱸ? ᱨᱟᱵᱟᱝ ᱮᱱᱟ ᱥᱮ ᱵᱟᱝ? ᱨᱟᱵᱟᱝ ᱠᱟᱱᱟ᱾ ᱨᱟᱵᱟᱝ ᱠᱟᱱᱟ᱾ ᱟᱨ ᱱᱚᱛᱮ ᱨᱮ ᱜᱤᱫᱽᱨᱟᱹ ᱠᱚᱠᱚ ᱫᱩᱲᱩᱵ ᱟᱠᱟᱱᱟ᱾ ᱱᱚᱣᱟ ᱫᱚ ᱢᱮᱱ ᱨᱳᱰ ᱠᱟᱱᱟ᱾ ᱚᱸᱰᱮ ᱫᱚ ᱢᱮᱴᱨᱳ ᱪᱟᱞᱟᱜᱼᱟ᱾ ᱞᱟᱛᱟᱨ ᱨᱮ ᱠᱟᱱᱟ ᱫᱟᱜ ᱠᱚ ᱱᱚᱜᱼᱚᱭ᱾ ᱱᱟᱞᱤ ᱠᱚ ᱱᱤᱛᱚᱜ ᱫᱟᱜ ᱦᱤᱡᱩᱜ ᱠᱟᱱᱟ᱾ ᱟᱨ ᱱᱚᱣᱟ ᱢᱟ ᱡᱟᱹᱯᱩᱫ ᱫᱤᱱ ᱞᱮᱠᱟ ᱯᱩᱨᱟᱹ ᱱᱚᱜᱼᱚᱭ ᱫᱟᱜ ᱞᱤᱸᱜᱤᱱ ᱠᱟᱱᱟ᱾ ᱚᱠᱟᱱᱟᱜ ᱪᱚ ᱤᱭᱟᱹ ᱟᱠᱟᱱᱟ, ᱞᱤᱝᱠ ᱟᱠᱟᱱᱟ ᱯᱟᱞᱮ᱾ ᱫᱟᱜ ᱧᱮᱞᱟ ᱯᱩᱨᱟᱹ ᱡᱟᱹᱯᱩᱫ ᱞᱮᱠᱟ ᱫᱟᱜ᱾ ᱢᱚᱛᱞᱚᱵ ᱦᱚᱲ ᱦᱚᱸ ᱵᱟᱠᱚ ᱧᱮᱞᱚᱜ ᱠᱟᱱᱟ᱾ ᱱᱚᱣᱟ ᱨᱮ ᱛᱟᱞᱮ ᱞᱮ ᱪᱟᱞᱟᱜ ᱠᱟᱱᱟ, ᱱᱚᱣᱟ ᱨᱮ ᱥᱮ᱾ ᱛᱚ ᱧᱮᱞ ᱠᱚᱯᱮ, ᱦᱚᱲ ᱦᱚᱸ ᱵᱟᱠᱚ ᱧᱮᱞᱚᱜ ᱠᱟᱱᱟ᱾ ᱟᱨ ᱱᱚᱛᱮ ᱛᱟᱭᱱᱚᱢ ᱥᱮᱫ ᱠᱷᱚᱱᱟᱜ ᱠᱚ ᱦᱤᱡᱩᱜ ᱠᱟᱱᱟ, ᱦᱚᱲ ᱵᱟᱠᱚ ᱧᱮᱞᱚᱜ ᱠᱟᱱᱟ, ᱢᱮᱱᱟᱜ ᱠᱚᱜᱮᱭᱟ᱾ ᱢᱚᱥᱚᱢ ᱧᱮᱞ ᱛᱮ ᱤᱧ ᱢᱟ ᱟᱹᱰᱤ ᱵᱷᱟᱭᱟᱱᱚᱠ ᱜᱤᱧ ᱵᱩᱡᱷᱟᱹᱣ ᱠᱮᱫᱟ᱾ ᱞᱟᱭᱤᱯᱷ ᱨᱮ, ᱤᱧᱟᱹᱜ ᱡᱤᱵᱚᱱ ᱨᱮ ᱥᱮ ᱯᱷᱟᱨᱥᱴ ᱵᱟᱨ ᱱᱚᱝᱠᱟᱧ ᱧᱮᱞᱟ, ᱱᱩᱱᱟᱹᱜ ᱠᱚᱦᱨᱟ ᱛᱤᱥ ᱦᱚᱸ ᱵᱟᱹᱧ ᱧᱮᱞ ᱟᱠᱟᱫᱟ᱾ ᱱᱩᱱᱟᱹᱜ ᱫᱷᱩᱸᱫᱽᱞᱟ ᱫᱷᱩᱸᱫᱽᱞᱟ ᱛᱮ᱾ चलो, चलो, बढ़ते चलो। मौसम। ᱫᱤᱞᱞᱤ ᱦᱮᱡ ᱠᱟᱛᱮ ᱪᱮᱫ ᱞᱮᱠᱟᱢ ᱵᱩᱡᱷᱟᱹᱣᱮᱫᱼᱟ? ᱡᱚᱱᱛᱚᱨ ᱢᱚᱱᱛᱚᱨ᱾ ᱪᱮᱫ ᱞᱮᱠᱟ ᱵᱩᱡᱷᱟᱹᱜ ᱠᱟᱱᱟ ᱛᱚᱨᱟ ᱢᱚᱥᱚᱢ? ᱦᱮᱸ ᱛᱚ᱾ ᱪᱮᱫ ᱞᱮᱠᱟ ᱵᱩᱡᱷᱟᱹᱜ ᱠᱟᱱᱟ ᱛᱚᱨᱟ ᱢᱚᱥᱚᱢ? बढ़िया के बुझात कना, मौसम तो बहुत अच्छा लग रहा है। मौसम, यहाँ का मौसम बहुत अच्छा, पूरा थोड़ा सा हाँ, बहुत खराब मौसम है, बहुत अच्छा, बहुत खराब मौसम है। थोड़ा सा, थोड़ा सा है। चारों तरफ देखेंगे तो पूरा कुहासा बैठा हुआ है। ᱦᱚᱲ ᱦᱚᱲ ᱵᱟᱠᱚ ᱧᱮᱞᱚᱜ ᱠᱟᱱᱟ᱾ ᱟᱨ ᱱᱩᱠᱩ ᱦᱚᱲ ᱠᱚ ᱥᱮᱴᱮᱨ ᱟᱠᱟᱱᱟ ᱠᱚ, ᱟᱨᱦᱚᱸ ᱜᱮ ᱥᱮᱴᱮᱨᱚᱜ ᱵᱟᱹᱠᱤ ᱢᱮᱱᱟᱜ ᱠᱚᱣᱟ ᱟᱹᱰᱤ ᱜᱟᱱ ᱜᱮ᱾ ᱟᱨ ᱱᱚᱜᱼᱚᱭ ᱱᱚᱣᱟ ᱫᱚ ᱦᱩᱭᱩᱜ ᱠᱟᱱᱟ ᱡᱚᱱᱛᱚᱨ ᱢᱚᱱᱛᱚᱨ ᱜᱮᱴ ᱚᱯᱷᱤᱥ ᱵᱟᱨᱦᱮ, ᱟᱨ ᱚᱸᱰᱮ ᱜᱮ ᱟᱞᱮ ᱱᱟᱦᱟᱜ ᱱᱤᱛᱚᱜ ᱡᱟᱣᱨᱟ ᱟᱠᱟᱱᱟᱞᱮ᱾ ᱟᱨ ᱱᱚᱸᱰᱮ ᱠᱷᱚᱡᱟᱜ ᱫᱷᱟᱨᱱᱟ ᱞᱮ ᱥᱴᱟᱨᱴᱟ ᱦᱮᱸ ᱥᱮ, ᱟᱨ ᱢᱟᱲᱟᱝ ᱨᱮ ᱡᱟᱭᱜᱟ ᱢᱮᱱᱟᱜᱼᱟ, ᱚᱸᱰᱮ ᱱᱟᱦᱟᱜ ᱞᱮ ᱫᱩᱲᱩᱵᱼᱟ ᱦᱮᱸ ᱥᱮ᱾ ᱛᱚ ᱧᱮᱞ, ᱟᱨ ᱱᱚᱣᱟ ᱵᱷᱤᱰᱤᱭᱳ ᱠᱚ ᱡᱟᱦᱟᱸ ᱛᱤᱱᱟᱹᱜ ᱱᱚᱝᱠᱟᱱᱟᱜ ᱵᱷᱤᱰᱤᱭᱳ ᱠᱚ, ᱛᱚ ᱟᱯᱮ ᱤᱧᱟᱹᱜ ᱤᱱᱥᱴᱟᱜᱨᱟᱢ ᱟᱨ ᱯᱷᱮᱥᱵᱩᱠ ᱨᱮ ᱧᱮᱞ ᱫᱟᱲᱮᱭᱟᱜᱼᱟ ᱯᱮ, ᱚᱸᱰᱮ ᱯᱷᱚᱞᱳ ᱫᱟᱲᱮᱭᱟᱜᱼᱟ ᱯᱮ᱾ ᱧᱟᱢᱚᱜ ᱠᱟᱱᱟ᱾ ᱩᱲᱤᱥᱥᱟ, ᱵᱤᱦᱟᱨ, ᱪᱷᱚᱛᱛᱤᱥᱜᱚᱲ, ᱢᱚᱫᱽᱫᱷᱚ ᱯᱨᱚᱫᱮᱥ, ᱪᱚᱭᱱᱯᱩᱨ, ᱵᱤᱞᱟᱥᱯᱩᱨ, ᱠᱟᱱᱯᱩᱨ, ᱤᱭᱩᱯᱤ, ᱮᱢᱯᱤ, ᱜᱩᱡᱽᱨᱟᱴ, ᱢᱚᱦᱟᱨᱟᱥᱴᱨ, ᱥᱟᱺᱜᱤᱧ ᱥᱟᱺᱜᱤᱧ ᱡᱷᱟᱲᱠᱷᱚᱸᱰ ᱠᱚᱨᱮ ᱦᱚᱸ ᱠᱟᱱᱟ᱾ ᱥᱟᱺᱜᱤᱧ ᱡᱟᱭᱜᱟ ᱨᱮ ᱥᱚᱢᱡᱷᱟᱣ ᱠᱟᱛᱮ ᱥᱮᱱ ᱨᱮᱫᱚ ᱟᱞᱮ ᱱᱟᱥᱮ ᱵᱤᱱ ᱟᱫᱷᱟᱱ ᱠᱟᱱᱟ᱾ ᱟᱵᱚ ᱱᱤᱢ ᱵᱩᱜᱩᱞᱤᱠᱟ ᱱᱟᱭ ᱛᱮᱠᱚ ᱯᱟᱨᱮ ᱠᱚᱢ ᱥᱮ ᱠᱚᱢ ᱞᱮᱠᱟ ᱢᱮᱱᱟᱜ ᱥᱯᱟᱱᱤ ᱪᱤᱡ ᱟᱵᱚ ᱚᱱᱟ ᱞᱟᱹᱜᱤᱫ 2024 ᱯᱚᱨᱡᱚᱱᱛᱚ ᱨᱮ, ᱢᱟᱱᱮ 2030 ᱯᱚᱨᱡᱚᱱᱛᱚ ᱨᱮ ᱟᱵᱚ ᱚᱵᱷᱟᱵ ᱥᱟᱵᱤᱱ ᱪᱤᱡ ᱚᱵᱷᱟᱵ ᱟᱨ ᱟᱵᱚ ᱱᱟᱢᱟ ᱫᱚ ᱱᱟᱢᱟ ᱫᱟᱨᱩ ᱠᱤᱱ ᱠᱟᱱᱟ, ᱱᱟᱢᱟ ᱫᱟᱨᱩ ᱠᱤᱱ ᱠᱟᱱᱟ, ᱟᱵᱚ ᱚᱱᱛᱮ ᱠᱷᱚᱱ ᱵᱟᱭ ᱧᱟᱢᱚᱜ ᱠᱟᱱᱟ᱾ ᱚᱱᱟᱛᱮ ᱟᱵᱚ ᱢᱤᱫ ᱫᱚ ᱫᱤᱱ ᱚᱵᱷᱟᱵ ᱫᱩ 2030 ᱯᱚᱨᱡᱚᱱᱛᱚ ᱨᱮ ᱟᱵᱚ ᱩᱱᱤ ᱫᱚ ᱥᱟᱵᱤᱱ ᱯᱷᱚᱞ ᱟᱵᱚ ᱥᱟᱵᱤᱱ ᱚᱛ ᱨᱮᱸᱜᱮᱡ ᱨᱟᱵᱟᱝ ᱦᱚᱲ ᱠᱚ ᱥᱟᱵᱤ ᱵᱚᱱ ᱧᱟᱢᱮᱫ ᱛᱮᱭᱟ, ᱱᱮᱱ ᱨᱮᱭᱟᱜ ᱞᱟᱹᱜᱤᱫ ᱛᱮ ᱯᱩᱨᱟᱹ ᱯᱨᱚᱭᱟᱥ ᱟᱠᱟᱱᱟ, ᱪᱮ ᱟᱢ ᱦᱚᱸ ᱯᱨᱚᱭᱟᱥ ᱟᱠᱟᱱᱟ᱾ ᱦᱮᱸ? ᱮᱴᱤᱮᱢ ᱦᱟᱴᱟᱣ, ᱱᱤᱠᱟᱞᱚ ᱟᱨ ᱫᱮᱥ ᱠᱚ ᱵᱟᱪᱟᱣ᱾ ᱱᱚᱣᱟ ईवीएम हटाओ का, ईवीएम जब तक नहीं हटेगा तब तक हम नहीं छोड़ेंगे। क्यों नहीं हटाएगा? हम लोग का देश है, हम लोग अपना ये से चलेगा, वो उनके साथ नहीं चलेगा। माने मोदी सरकार का, मोदी सरकार हम सरकार नहीं मानते हैं, वो तो मोदी सरकार कौन है? मोदी सरकार हो गया, टेंडर लिए है, भारत का टेंडर लिए है, तो सरकार हम नहीं मानते हैं। सरकार अगर आता तो देखिए, गरीब दुखी को बढ़िया से देखता। ᱟᱹᱞᱤᱧᱟᱜ ᱧᱩᱛᱩᱢ ᱮᱥ ᱠᱮ ᱥᱤᱝ ᱜᱤᱨᱟᱹᱭ᱾ ᱪᱮᱫ ᱞᱮᱠᱟ ᱵᱩᱡᱷᱟᱹᱜ ᱠᱟᱱᱟ ᱫᱤ? ᱥᱤᱵᱤᱞ ᱜᱮᱭᱟ? ᱡᱤᱱᱫᱟᱵᱟᱫ, ᱡᱤᱱᱫᱟᱵᱟᱫ, ᱡᱤᱱᱫᱟᱵᱟᱫ᱾ ᱵᱷᱟᱨᱚᱛ ᱢᱩᱠᱛᱤ ᱢᱳᱨᱪᱟ ᱡᱤᱱᱫᱟᱵᱟᱫ, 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 ᱡᱤᱱᱫᱟᱵᱟᱫ᱾ ᱜᱷᱟᱜᱽᱨᱟ ᱨᱮᱞᱮ ᱫᱩᱲᱩᱵ ᱟᱠᱟᱱᱟ, ᱱᱚᱛᱮ ᱫᱤᱫᱤ ᱛᱟᱠᱚ, ᱱᱚᱛᱮ ᱫᱤᱫᱤ ᱛᱟᱠᱚ ᱱᱚᱣᱟ ᱟᱨ ᱱᱚᱣᱟ ᱟᱸᱡᱚᱢᱚᱜ ᱠᱟᱱᱟ᱾ ᱟᱨ ᱟᱹᱰᱤ ᱡᱳᱨ ᱵᱷᱤᱲ ᱜᱮᱭᱟ, ᱫᱷᱟᱨᱱᱟᱭᱮᱫᱼᱟ ᱞᱮ ᱱᱤᱛᱚᱜ ᱥᱮᱱᱚᱜ ᱟᱞᱮ᱾ और इसलिए साथियों, पूरे देश भर में राष्ट्रीय मुस्लिम मोर्चा इस ईवीएम से, ईवीएम के घोटाले से चुनी हुई सरकार का बहिष्कार करता है और पूरे देश में राष्ट्रीय स्तर पे मूल निवासी बहुजनों के अंदर पिछले लगातार 2012 से लगातार ᱟᱨ ᱱᱤᱛᱚᱜ ᱫᱚᱞᱮ ᱨᱩᱣᱟᱹᱲ ᱠᱟᱱᱟ ᱯᱨᱳᱜᱨᱟᱢ ᱪᱟᱵᱟ ᱠᱟᱛᱮ ᱜᱮ ᱥᱮ, ᱟᱨ ᱫᱚᱢᱮ ᱫᱟᱜ ᱠᱮᱜᱼᱟᱭ ᱥᱮ ᱯᱩᱨᱟᱹ ᱞᱮ ᱞᱚᱦᱚᱫ ᱮᱱᱟ, ᱚᱱᱟ ᱞᱟᱹᱜᱤᱫ ᱵᱷᱤᱰᱤᱭᱳ ᱠᱚ ᱵᱟᱹᱧ ᱠᱚᱱᱴᱤᱱᱤᱭᱩ ᱞᱮᱫᱼᱟ ᱥᱮ, ᱟᱨ ᱞᱚᱦᱚᱫ ᱪᱟᱵᱟ ᱞᱮᱱᱟ᱾ ᱟᱨ ᱥᱮ ᱵᱮᱴᱨᱤ ᱦᱚᱸ ᱯᱩᱨᱟᱹ ᱞᱚᱭᱮᱱᱟ᱾ ᱟᱨ ᱱᱤᱛᱚᱜ ᱜᱮ ᱴᱨᱮᱱ ᱨᱮᱱᱟᱜ ᱟᱞᱮ ᱥᱟᱵ ᱦᱩᱭᱩᱜᱼᱟ ᱥᱮ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ, ᱴᱷᱤᱠ ᱜᱟᱛᱮ ᱠᱚ᱾